ᱵᱟᱹᱵᱩ ᱚᱠᱟᱨᱮ ᱯᱟᱛᱟᱨᱮ, ᱫᱤᱠᱩ ᱥᱟᱢᱟᱝ ᱨᱮᱠᱚ ᱜᱟᱸᱰᱮ ᱵᱟᱲᱟᱭᱟ᱾ ᱫᱤᱠᱩ ᱥᱟᱢᱟᱝ ᱨᱮᱠᱚ ᱜᱟᱸᱰᱮ ᱵᱟᱲᱟᱭᱟ᱾ ᱟᱪᱪᱷᱟ ᱜᱚᱢᱠᱮ, ᱟᱵᱮᱱᱟᱜ ᱧᱩᱛᱩᱢ ᱫᱚ ᱪᱮᱫ ᱠᱟᱱ ᱛᱟᱵᱮᱱᱟ? ᱵᱩᱫᱽᱫᱷᱚᱫᱮᱵ ᱢᱩᱨᱢᱩ᱾ ᱟᱪᱪᱷᱟ, ᱟᱵᱮᱱᱟᱜ ᱚᱲᱟᱜ ᱫᱚ ᱚᱠᱟᱨᱮ? ᱵᱤᱨ ᱵᱩᱲᱦᱤ ᱥᱟᱞ᱾ ᱟᱪᱪᱷᱟ, ᱟᱪᱪᱷᱟ᱾ ᱟᱯᱮ ᱛᱤᱱᱟᱹᱜ ᱫᱤᱱ ᱞᱟᱦᱟ ᱠᱷᱚᱱᱟᱜ ᱱᱚᱣᱟ ᱠᱚ ᱮᱱᱮᱡ ᱥᱮᱨᱮᱧ ᱥᱮᱨᱣᱟ ᱨᱮ ᱡᱚᱲᱟᱣ ᱢᱮᱱᱟᱜ ᱯᱮᱭᱟ? ᱦᱮᱸ, ᱟᱹᱞᱤᱧᱟᱜ ᱢᱚᱴᱟᱢᱩᱴᱤ 5 ᱥᱮᱨᱢᱟ ᱫᱚ ᱦᱩᱭ ᱜᱚᱫ ᱮᱱᱟ᱾ ᱟᱪᱪᱷᱟ, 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 ᱟᱪᱪᱷᱟ᱾ ᱱᱚᱣᱟ ᱞᱟᱦᱟ ᱟᱨ ᱚᱠᱟ ᱠᱚᱨᱮ ᱵᱮᱱ ᱯᱨᱳᱜᱨᱟᱢ ᱠᱮᱫᱟ? ᱯᱨᱳᱜᱨᱟᱢ ᱫᱟᱢᱯᱟᱲᱟ ᱫᱤᱥᱚᱢ, ᱡᱟᱦᱟᱸ ᱫᱚᱠᱚ ᱢᱮᱛᱟᱜ ᱠᱟᱱᱟ ᱱᱚᱜᱼᱚ ᱱᱚᱝᱠᱟᱱ ᱚᱱᱩᱥᱴᱷᱟᱱ ᱜᱮ, ᱚᱱᱟ ᱫᱚᱠᱚ ᱢᱮᱛᱟᱜ ᱠᱟᱱᱟ ᱢᱟᱹᱞᱤᱜᱚᱲ᱾ ᱟᱪᱪᱷᱟ, ᱟᱪᱪᱷᱟ, ᱟᱪᱪᱷᱟ᱾ ᱱᱤᱭᱟᱹ ᱢᱟᱲᱟᱝ ᱡᱟᱦᱟᱸ ᱫᱚᱠᱚ ᱢᱮᱛᱟᱜ ᱠᱟᱱᱟ ᱢᱩᱫᱷᱩᱱᱤᱭᱟᱹ᱾ ᱢᱩᱫᱷᱩᱱᱤᱭᱟᱹ᱾ ᱟᱵᱚᱨᱮᱱ ᱠᱚᱢᱤᱴᱤ ᱨᱮᱱ ᱠᱚᱲᱟ ᱠᱚ᱾ ᱦᱮᱸ᱾ ᱟᱨ ᱱᱤᱭᱟᱹ ᱛᱟᱭᱚᱢ ᱦᱩᱭᱩᱜ ᱠᱟᱱᱟ ᱡᱟᱦᱟᱸ ᱫᱚᱠᱚ ᱢᱮᱛᱟᱜ ᱠᱟᱱᱟ ᱱᱚᱜᱼᱚ ᱱᱟ ᱴᱩᱨᱟᱹ ᱵᱩᱨᱩ᱾ ᱟᱨ ᱢᱤᱫ ᱦᱩᱭᱩᱜ ᱠᱟᱱᱟ ᱱᱚᱣᱟ ᱞᱚᱲᱜᱟ ᱜᱟᱰᱟ ᱠᱚ ᱢᱮᱛᱟᱜᱼᱟ᱾ ᱛᱮᱦᱮᱧ ᱢᱚᱬᱮ ᱫᱚᱯᱷᱟ ᱨᱮ ᱦᱩᱭ ᱠᱟᱱᱟ ᱱᱚᱣᱟ ᱫᱚ ᱠᱩᱞᱟᱹᱢ᱾ ᱟᱪᱪᱷᱟ, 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 ᱟᱪᱪᱷᱟ᱾ ᱜᱤᱯᱤᱛᱤ᱾ ᱧᱤᱫᱟᱹ ᱥᱤᱝᱨᱟᱹᱭ ᱫᱚ ᱵᱟᱫ ᱠᱟᱜ ᱯᱮ᱾ ᱟᱢ ᱫᱟᱫᱟ ᱛᱟᱠᱚ ᱢᱚᱬᱮ ᱵᱚᱭᱦᱟ ᱟᱨ ᱟᱢ ᱫᱤᱫᱤ ᱛᱟᱠᱚ, ᱟᱢ ᱰᱷᱳᱞ ᱠᱚᱪᱟ ᱠᱚ ᱥᱮᱸᱫᱽᱨᱟᱭᱟ᱾ ᱱᱚᱣᱟ ᱰᱷᱳᱞ ᱠᱚᱪᱟ ᱦᱚᱸ ᱥᱮ ᱰᱟᱸᱰᱟ ᱯᱟᱦᱟᱲ ᱦᱚᱸ ᱥᱮᱸᱫᱽᱨᱟ ᱪᱟᱞᱟᱜ ᱚᱠᱛᱚ ᱨᱮ ᱡᱩᱫᱤ ᱢᱟᱱᱟ ᱠᱟᱛᱷᱟ ᱵᱟᱢ ᱟᱸᱡᱚᱢᱟ, ᱵᱤᱯᱚᱫ ᱫᱚ ᱦᱤᱡᱩᱜ ᱜᱮᱭᱟ᱾ ᱢᱮᱱᱠᱷᱟᱱ ᱱᱚᱜᱼᱚᱭ ᱡᱮ ᱥᱟᱺᱰᱤ ᱥᱤᱢ ᱛᱩᱯᱩᱫ ᱵᱚᱱ ᱪᱟᱞᱟᱜ ᱨᱮᱦᱚᱸ, ᱡᱩᱫᱤ ᱜᱚᱜᱚ ᱦᱚᱲᱮ ᱢᱮᱛᱟᱢᱟ, "ᱟᱞᱚ ᱛᱟᱢᱟ ᱛᱮᱦᱮᱧ ᱫᱚ", ᱵᱟᱛᱟᱣ ᱜᱮ ᱦᱩᱭᱩᱜ ᱛᱟᱢᱟ᱾ ᱡᱳᱨ ᱛᱮᱢ ᱪᱟᱞᱟᱣ ᱞᱮᱱᱠᱷᱟᱱ ᱟᱢᱟᱜ ᱜᱮ ᱚᱵᱚᱥᱛᱟ ᱴᱟᱭᱤᱴᱚᱜᱼᱟ᱾ ᱢᱮᱱᱠᱷᱟᱱ ᱱᱚᱜᱼᱚ ᱱᱚᱝᱠᱟᱱᱟᱜ ᱠᱟᱛᱷᱟ ᱠᱚ ᱦᱮᱱᱟᱜ ᱛᱟᱵᱚᱱᱟ ᱠᱚᱭᱮᱠ ᱜᱩᱞᱟᱹ᱾